ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ ᱟᱨ ᱢᱤᱫ ᱡᱮᱠᱷᱟ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱟᱨᱚ ᱢᱤᱫ ᱡᱮᱠᱷᱟ ᱱᱟᱣᱟ ᱢᱤᱫᱴᱟᱝ ᱵᱞᱚᱜ ᱮᱛᱚᱦᱚᱵ ᱠᱮᱫ ᱞᱤᱧ᱾ ᱟᱨ ᱛᱮᱦᱮᱧ ᱫᱚ ᱮᱠᱫᱚᱢ ᱥᱮᱛᱟᱜ ᱵᱮᱲᱟ ᱠᱷᱚᱱ ᱫᱚ ᱚᱠᱛᱚ ᱵᱟᱹᱞᱤᱧ ᱧᱟᱢ ᱟᱠᱟᱫ ᱞᱤᱧ᱾ ᱮᱠᱪᱩᱭᱮᱞᱤ ᱥᱮᱛᱟᱜ ᱥᱮᱛᱟᱜ ᱜᱮ ᱥᱮᱱ ᱦᱩᱭ ᱞᱮᱱ ᱛᱟᱦᱮᱱᱟ ᱡᱤᱢ ᱛᱮ᱾ ᱛᱚ ᱚᱸᱰᱮ ᱠᱷᱚᱱ ᱨᱩᱣᱟᱹᱲ ᱯᱚᱨᱮ ᱟᱨ ᱟᱹᱰᱤᱜᱟᱱ ᱠᱟᱹᱢᱤ ᱛᱟᱦᱮᱸ ᱞᱮᱱᱟ, ᱥᱯᱮᱥᱟᱞᱤ ᱵᱨᱮᱠᱯᱷᱟᱥᱴ, ᱞᱟᱧᱪ᱾ ᱟᱨ ᱥᱳᱢᱱᱟ ᱮᱛᱚ ᱞᱚᱜᱚᱱᱚᱜ ᱠᱟᱱ ᱛᱟᱦᱮᱸ ᱡᱮ ᱰᱮᱞᱤ ᱜᱮ 10ᱴᱟ 10:30ᱴᱟ ᱵᱟᱡᱟᱣ ᱦᱚᱪᱚᱧ ᱠᱟᱱᱟ᱾ ᱛᱚ ᱛᱮᱦᱮᱧ ᱫᱚ ᱞᱚᱜᱚᱱ ᱜᱮ ᱠᱟᱹᱴᱤᱡ ᱪᱩᱞᱩᱝ ᱵᱮᱱᱟᱣ ᱢᱮ᱾ ᱛᱚ ᱩᱱᱤᱭᱟᱜ ᱜᱮ ᱵᱮᱱᱟᱣ ᱵᱮᱱᱟᱣ ᱛᱮ ᱢᱟᱱᱮ ᱟᱨ ᱵᱷᱤᱰᱤᱭᱳ ᱮᱛᱚᱦᱚᱵ ᱫᱚ ᱵᱟᱝ ᱫᱟᱲᱮ ᱠᱟᱹᱧ᱾ ᱟᱨ ᱱᱚᱜᱼᱚᱭ ᱥᱳᱱᱟ ᱱᱤᱛᱚᱜ ᱜᱮ ᱥᱮᱱ ᱮᱱᱟᱭ ᱠᱟᱹᱢᱤ ᱛᱮ᱾ ᱛᱚ ᱚᱱᱟ ᱯᱚᱨᱮ ᱤᱧᱟᱹᱜ ᱱᱚᱣᱟ ᱰᱨᱤᱝᱠ ᱠᱚ ᱱᱤᱭᱮ ᱛᱮ ᱫᱩᱲᱩᱵ ᱟᱠᱟᱱᱟᱹᱧ᱾ ᱱᱚᱣᱟ ᱢᱟ ᱫᱮᱠᱷᱟ ᱠᱟᱜ ᱯᱮᱭᱟᱹᱧ, ᱱᱚᱣᱟ ᱫᱚ ᱚᱱᱟ ᱪᱤᱭᱟ ᱥᱤᱰ ᱟᱨ ᱞᱚᱞᱚ ᱫᱟᱜ ᱟᱨ ᱞᱮᱢᱵᱩ ᱟᱨ ᱠᱟᱹᱴᱤᱡ ᱦᱟᱱᱤ ᱢᱮᱱᱟᱜᱼᱟ᱾ ᱛᱚ ᱱᱚᱣᱟ ᱱᱤᱛᱚᱜ ᱧᱩᱭᱟᱹᱧ ᱱᱟᱦᱟᱜ, ᱧᱩ ᱯᱚᱨᱮ ᱛᱟᱨᱯᱚᱨ ᱤᱧᱟᱹᱜ ᱵᱨᱮᱠᱯᱷᱟᱥᱴ ᱠᱚᱨᱟᱣ ᱦᱩᱭᱩᱜ ᱛᱤᱧᱟᱹ᱾ ᱛᱮᱦᱮᱧ ᱟᱹᱰᱤ ᱜᱟᱱ ᱞᱮᱴ ᱤᱫᱤᱭᱮᱱᱟ, 10ᱴᱟ ᱜᱟᱱ ᱵᱟᱡᱟᱜ ᱠᱟᱱᱟ᱾ ᱮᱠᱷᱚᱱᱳ ᱵᱨᱮᱠᱯᱷᱟᱥᱴ ᱜᱮ ᱢᱟᱱᱮ ᱵᱟᱝ ᱠᱚᱨᱟᱣ ᱫᱟᱲᱮ ᱠᱟᱹᱧ, ᱢᱟᱱᱮ ᱴᱟᱭᱤᱢ ᱜᱮ ᱵᱟᱝ ᱧᱟᱢ ᱠᱟᱹᱧ᱾ ᱱᱚᱣᱟ ᱧᱩ ᱯᱚᱨᱮ ᱜᱮ 15-20 ᱢᱤᱱᱤᱴ ᱯᱚᱨᱮ ᱜᱮ ᱵᱨᱮᱠᱯᱷᱟᱥᱴ ᱠᱚᱨᱟᱣ ᱤᱧ ᱱᱟᱦᱟᱜ᱾ ᱛᱟᱨᱯᱚᱨᱮ ᱪᱷᱩᱴᱤᱭᱟᱹ ᱢᱩᱴᱤᱭᱟᱹ ᱚᱲᱟᱜ ᱨᱮᱱᱟᱜ ᱠᱟᱹᱢᱤ ᱠᱚ ᱢᱮᱱᱟᱜᱼᱟ, ᱚᱱᱟ ᱠᱚ ᱠᱚᱨᱟᱣ ᱦᱩᱭᱩᱜ ᱛᱤᱧᱟᱹ ᱱᱟᱦᱟᱜ᱾ ᱛᱚ ᱪᱚᱞᱚ ᱱᱤᱛᱚᱜ ᱠᱷᱚᱱ ᱵᱞᱚᱜ ᱴᱟ ᱮᱛᱚᱦᱚᱵ ᱠᱮᱫ ᱞᱤᱧ, ᱱᱚᱰᱮ ᱠᱷᱚᱱ ᱯᱩᱨᱟᱹ ᱧᱮᱞ ᱛᱟᱵᱚᱱ ᱯᱮ ᱱᱟᱦᱟᱜ᱾ ᱛᱚ ᱱᱤᱛᱚᱜ ᱤᱧᱟᱹᱜ ᱵᱨᱮᱠᱯᱷᱟᱥᱴ ᱱᱚᱰᱮ ᱵᱮᱱᱟᱣ ᱞᱟᱹᱜᱤᱫ, ᱟᱨ ᱱᱚᱜᱼᱚᱭ ᱡᱮ ᱧᱮᱞ ᱫᱟᱲᱮᱭᱟᱜ ᱠᱟᱱᱟ ᱯᱮ, ᱱᱚᱣᱟ ᱫᱮᱠᱷᱟ ᱞᱮᱫ ᱯᱮᱭᱟᱹᱧ ᱱᱟᱣᱟᱱᱟᱜ ᱠᱤᱨᱤᱧ ᱟᱠᱟᱫᱟᱹᱧ, ᱛᱚ ᱚᱱᱟ ᱨᱮᱜᱮ ᱵᱮᱱᱟᱣ ᱤᱧ ᱱᱟᱦᱟᱜ᱾ ᱛᱚ ᱛᱮᱦᱮᱧ ᱫᱚ ᱡᱟᱹᱥᱛᱤ ᱵᱟᱝ ᱡᱚᱢᱟᱹᱧ, ᱞᱮᱴ ᱤᱫᱤᱭᱮᱱᱟᱹᱧ, ᱚᱱᱟ ᱠᱷᱟᱹᱛᱤᱨ ᱢᱤᱫᱴᱟᱝ ᱵᱤᱞᱤ ᱨᱮᱱᱟᱜ ᱚᱢᱞᱮᱴ ᱜᱮ ᱡᱚᱢᱟᱹᱧ, ᱡᱟᱹᱥᱛᱤ ᱫᱚ ᱵᱟᱝ ᱡᱚᱢᱟᱹᱧ, ᱠᱟᱨᱚᱱ ᱚᱞᱨᱮᱰᱤ ᱞᱮᱴ ᱤᱫᱤ ᱠᱟᱱᱟ, 11ᱴᱟ ᱜᱟᱱ ᱵᱟᱡᱟᱜ ᱠᱟᱱᱟ᱾ ᱛᱚ ᱱᱚᱰᱮ ᱯᱮᱸᱭᱟᱡᱽ ᱟᱨ ᱠᱟᱸᱪᱟ ᱢᱟᱹᱨᱤᱪ ᱢᱮᱥᱟ ᱟᱠᱟᱫᱟᱹᱧ, ᱟᱹᱰᱤ ᱪᱚᱨᱚᱠ ᱵᱩᱡᱷᱟᱹᱜ ᱜᱮᱭᱟ ᱱᱚᱣᱟ ᱨᱮᱱᱟᱜ ᱚᱢᱞᱮᱴ᱾ ᱟᱨ ᱱᱚᱰᱮ ᱥᱩᱱᱩᱢ ᱮᱢ ᱦᱩᱭ ᱠᱟᱹᱧ, ᱮᱠᱪᱩᱭᱮᱞᱤ ᱥᱩᱱᱩᱢ ᱫᱚ ᱵᱟᱝᱟ, ᱱᱚᱣᱟ ᱥᱯᱨᱮ ᱤᱭᱩᱡᱽ ᱟᱠᱟᱫᱟᱹᱧ, ᱫᱮᱠᱷᱟ ᱞᱮᱫ ᱯᱮᱭᱟᱹᱧ ᱢᱤᱫ ᱡᱮᱠᱷᱟ, ᱛᱚ ᱚᱱᱟᱜᱮ ᱱᱮᱛᱟᱨ ᱫᱤᱱ ᱤᱭᱩᱡᱽ ᱮᱫᱼᱟ ᱞᱤᱧ᱾ ᱛᱚ ᱱᱤᱛᱚᱜ ᱱᱚᱣᱟᱴᱟᱜ ᱮᱢ ᱞᱮᱜᱤᱧ᱾ ᱵᱟᱥ, ᱱᱚᱝᱠᱟ ᱜᱮ ᱵᱟᱹᱭ ᱵᱟᱹᱭ ᱛᱮ ᱦᱩᱭᱩᱜᱼᱟ, ᱱᱚᱣᱟ ᱰᱷᱟᱝᱠᱟ ᱠᱟᱛᱮ ᱫᱚᱦᱚ ᱞᱮᱜᱤᱧ᱾ ᱛᱚ ᱯᱷᱟᱭᱱᱟᱞᱤ ᱵᱮᱱᱟᱣ ᱠᱟᱛᱮ ᱟᱹᱜᱩ ᱦᱩᱭ ᱠᱮᱜᱼᱟᱹᱧ, ᱟᱨ ᱠᱟᱹᱴᱤᱡ ᱪᱩᱞᱩᱝ ᱥᱚᱥ ᱦᱟᱛᱟᱣ ᱠᱟᱹᱧ, ᱥᱚᱥ ᱥᱟᱞᱟᱜ ᱠᱚᱢᱵᱤᱱᱮᱥᱚᱱ ᱴᱟ ᱟᱹᱰᱤ ᱪᱚᱨᱚᱠ ᱵᱩᱡᱷᱟᱹᱜ ᱜᱮᱭᱟ᱾ ᱛᱚ ᱟᱹᱰᱤ ᱡᱳᱨ ᱨᱮᱸᱜᱮᱡ ᱠᱟᱫᱤᱧᱟ, ᱞᱚᱜᱚᱱ ᱜᱮ ᱡᱚᱢ ᱞᱮᱜᱤᱧ᱾ ᱛᱮᱦᱮᱧ ᱫᱚ ᱠᱟᱹᱴᱤᱡ ᱞᱮᱴ ᱮᱱᱟᱹᱧ, ᱟᱨ ᱮᱱᱟᱨᱡᱤ ᱠᱚ ᱡᱚᱛᱚ ᱰᱟᱣᱩᱱ ᱪᱟᱵᱟᱜ ᱠᱟᱱᱟ, ᱠᱟᱹᱴᱤᱡ ᱞᱟᱡ ᱨᱮᱦᱚᱸ ᱛᱚ ᱡᱚᱢ ᱫᱚᱨᱠᱟᱨ ᱥᱮ᱾ ᱛᱚ ᱱᱚᱣᱟ ᱯᱷᱚᱴᱟᱯᱷᱚᱴ ᱡᱚᱢ ᱞᱮᱜᱤᱧ, ᱡᱚᱢ ᱯᱚᱨᱮ ᱛᱟᱨᱯᱚᱨ ᱠᱟᱹᱢᱤ ᱯᱚᱨᱮ ᱛᱟᱨᱯᱚᱨᱮ ᱞᱟᱧᱪ ᱨᱮᱱᱟᱜ ᱵᱮᱵᱚᱥᱛᱷᱟ ᱠᱚᱨᱟᱣ ᱤᱧ ᱱᱟᱜ᱾ ᱨᱮᱸᱜᱮᱡ ᱴᱟᱭᱤᱢ ᱨᱮ ᱱᱚᱝᱠᱟ ᱡᱚᱢᱟᱜ ᱦᱚᱸ ᱢᱚᱱᱮ ᱡᱮᱱᱚ ᱚᱢᱨᱤᱛᱚ ᱞᱮᱠᱟ ᱵᱩᱡᱷᱟᱹᱜ ᱜᱮᱭᱟ᱾ ᱦᱮᱸ, ᱨᱮᱸᱜᱮᱡ ᱴᱟᱭᱤᱢ ᱨᱮ ᱡᱟᱦᱟᱱᱟᱜ ᱜᱮ ᱡᱚᱢᱟᱜ ᱥᱟᱢᱟᱝ ᱨᱮ ᱧᱟᱢ ᱜᱮᱭᱟᱵᱚᱱ, ᱯᱩᱨᱟᱹ ᱚᱱᱟ ᱚᱢᱨᱤᱛᱚ ᱵᱩᱡᱷᱟᱹᱜ ᱜᱮᱭᱟ ᱚᱱᱟ ᱴᱟᱭᱤᱢ ᱨᱮ᱾ ᱯᱷᱚᱴᱟᱯᱷᱚᱴ ᱡᱚᱢ ᱞᱟᱹᱜᱤᱫ᱾ ᱛᱟᱞᱟᱨᱮ ᱠᱟᱹᱴᱤᱡ ᱪᱩᱞᱩᱝ ᱢᱳᱵᱟᱭᱤᱞ ᱜᱷᱟᱱᱴᱟ ᱜᱷᱟᱱᱴᱟ ᱛᱮ ᱵᱮᱰ ᱨᱮ ᱛᱤᱨᱮ ᱢᱮᱫ ᱞᱟᱴᱷᱟ ᱞᱮᱱ ᱛᱤᱧᱟ, ᱤᱧ ᱦᱚᱸ ᱵᱟᱝ ᱵᱩᱡᱷᱟᱹᱣ ᱞᱤᱧ᱾ ᱮᱠᱪᱩᱭᱮᱞᱤ ᱮᱠᱫᱚᱢ ᱵᱷᱳᱨ ᱛᱮ 4ᱴᱟ 4:30ᱴᱟ ᱨᱮ ᱠᱚᱥᱮᱱ ᱵᱮᱨᱮᱫ ᱦᱩᱭᱩᱜ ᱠᱟᱱᱟ ᱥᱮ ᱱᱮᱛᱟᱨ ᱫᱤᱱ, ᱛᱚ ᱚᱱᱟ ᱠᱷᱟᱹᱛᱤᱨ ᱛᱮ ᱢᱟᱱᱮ ᱡᱤᱢ ᱠᱷᱚᱱ ᱦᱮᱡ ᱯᱚᱨᱮ ᱡᱚᱢ ᱵᱟᱲᱟ ᱯᱚᱨᱮ ᱪᱮᱫᱟᱜ ᱪᱚ ᱡᱟᱹᱯᱤᱫ ᱥᱟᱱᱟᱧ ᱠᱟᱱᱟ᱾ ᱛᱚ ᱥᱳᱱᱟ ᱢᱟ ᱞᱟᱹᱭ ᱠᱟᱭ ᱡᱮ ᱚᱱᱟ ᱡᱟᱹᱯᱤᱫ ᱴᱟ ᱮᱠᱫᱚᱢ ᱵᱮᱥ ᱵᱟᱝᱟ, ᱛᱚ ᱠᱤᱪᱷᱩ ᱫᱤᱱ ᱠᱷᱚᱱ ᱤᱧ ᱚᱱᱟ ᱢᱟᱱᱮ ᱠᱚᱱᱴᱨᱳᱞ ᱮᱫ ᱤᱧ ᱡᱟᱛᱮ ᱵᱟᱝ ᱡᱟᱹᱯᱤᱫ ᱦᱤᱡᱩᱜ ᱛᱤᱧᱟ᱾ ᱛᱟᱦᱚᱸ ᱛᱮᱦᱮᱧ ᱪᱤᱠᱟᱹᱛᱮ ᱪᱚ ᱡᱟᱹᱯᱤᱫ ᱜᱚᱫ ᱞᱮᱭ᱾ ᱛᱚ ᱚᱱᱟ ᱴᱟᱭᱤᱢ ᱨᱮᱜᱮ ᱠᱟᱨᱮᱱᱴ ᱥᱮᱱ ᱞᱮᱱᱟ, ᱛᱚ ᱛᱚᱠᱷᱚᱱ ᱤᱧᱟᱹᱜ ᱡᱟᱹᱯᱤᱫ ᱴᱟ ᱨᱟᱹᱯᱩᱫ ᱮᱱ ᱛᱤᱧᱟ᱾ ᱛᱚ ᱵᱮᱨᱮᱫ ᱠᱟᱛᱮ ᱵᱷᱟᱹᱵᱤᱧ, ᱵᱟᱯᱨᱮ, ᱛᱤᱱᱟᱹᱜ ᱜᱟᱱ ᱠᱟᱹᱢᱤ ᱢᱮᱱᱟᱜᱼᱟ ᱟᱨ ᱤᱧ ᱫᱚ ᱡᱟᱹᱯᱤᱫ ᱡᱚᱝ ᱟᱹᱧ᱾ ᱛᱚ ᱡᱟᱹᱥᱛᱤ ᱜᱷᱟᱹᱲᱤᱡ ᱵᱟᱝᱟ, ᱚᱱᱠᱟ ᱟᱫᱷᱟ ᱜᱷᱚᱱᱴᱟ ᱞᱮᱠᱟ ᱠᱟᱹᱴᱤᱡ ᱪᱩᱞᱩᱝ ᱢᱮᱫ ᱞᱟᱴᱷᱟ ᱞᱮᱭ, ᱢᱟᱱᱮ ᱵᱷᱤᱰᱤᱭᱳ ᱪᱟᱹᱞᱩᱜ ᱠᱟᱱ ᱛᱟᱦᱮᱸᱫ, ᱮᱫᱤᱠᱮ ᱤᱧᱟᱹᱜ ᱦᱚᱸ ᱢᱮᱫ ᱞᱟᱴᱷᱟ ᱞᱮᱱᱟ᱾ ᱛᱚ ᱱᱤᱛᱚᱜ ᱚᱱᱠᱟ ᱪᱚᱸᱫᱟ ᱵᱟᱥᱟᱝ ᱨᱮᱱᱟᱜ ᱠᱟᱹᱢᱤ ᱢᱟ ᱵᱟᱹᱱᱩᱜᱼᱟ, ᱟᱯᱮ ᱢᱟ ᱵᱟᱰᱟᱭ ᱜᱮᱭᱟ ᱯᱮ ᱱᱤᱛᱚᱜ ᱢᱟ ᱟᱹᱞᱤᱧ ᱰᱟᱭᱮᱴ ᱨᱮ ᱢᱮᱱᱟᱜ ᱞᱤᱧᱟ᱾ ᱛᱚ ᱚᱱᱠᱟ ᱞᱟᱧᱪ, ᱵᱨᱮᱠᱯᱷᱟᱥᱴ ᱚᱱᱠᱟ ᱵᱟᱝ ᱵᱮᱱᱟᱜ ᱤᱧ, ᱡᱮᱴᱟ ᱥᱳᱱᱟ ᱞᱟᱹᱜᱤᱫ ᱵᱮᱱᱟᱜ ᱤᱧ ᱚᱱᱟ ᱥᱟᱞᱟᱰ ᱠᱚᱜᱮ ᱤᱧ ᱦᱚᱸ ᱡᱚᱢᱟᱹᱧ ᱦᱟᱸᱜ᱾ ᱟᱨ ᱱᱤᱛᱚᱜ ᱱᱚᱣᱟ ᱠᱚ ᱞᱩᱜᱽᱲᱤ ᱡᱮ ᱢᱮᱱᱟᱜᱼᱟ, ᱱᱚᱣᱟ ᱜᱩᱪᱷᱟᱹᱭᱤᱧ ᱱᱟ᱾ ᱮᱠᱪᱩᱭᱮᱞᱤ ᱦᱚᱞᱟ ᱟᱹᱰᱤ ᱜᱟᱱ ᱥᱚᱵᱚᱫ ᱞᱮᱭᱤᱧ, ᱛᱚ ᱚᱱᱟ ᱠᱚᱜᱮ ᱛᱟᱦᱮᱸ ᱫᱚᱦᱚ ᱠᱟᱱᱟ, ᱚᱱᱟ ᱠᱚᱜᱮ ᱜᱩᱪᱷᱟᱹᱭᱤᱧ᱾ ᱟᱨ ᱦᱚᱞᱟ ᱮᱠᱫᱚᱢ ᱢᱟᱱᱮ ᱠᱚᱲᱟᱭᱤᱧ ᱠᱚᱲᱟᱭᱤᱧ ᱵᱟᱝ ᱦᱩᱭ ᱠᱟᱱᱟ, ᱢᱟᱱᱮ ᱜᱩᱪᱷᱟᱹ ᱜᱮ ᱵᱟᱝ ᱦᱩᱭ ᱠᱟᱱᱟ᱾ ᱛᱚ ᱚᱱᱟ ᱠᱷᱟᱹᱛᱤᱨ ᱛᱮ ᱛᱮᱦᱮᱧ ᱤᱧ ᱵᱷᱟᱹᱵᱤ ᱠᱤᱧ ᱵᱟᱝᱟ ᱜᱩᱪᱷᱟᱹ ᱞᱟᱹᱜᱤᱫ᱾ ᱟᱨ ᱟᱯᱮ ᱥᱮᱱ ᱣᱮᱫᱟᱨ ᱪᱮᱫ ᱞᱮᱠᱟ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ᱾ ᱟᱞᱮ ᱥᱮᱱ ᱣᱮᱫᱟᱨ ᱨᱮ ᱚᱵᱚᱥᱛᱷᱟ ᱦᱩᱭ ᱠᱟᱱᱟ ᱮᱢᱚᱱ ᱠᱷᱟᱨᱟᱯ ᱣᱮᱫᱟᱨ ᱟᱨᱠᱤ, ᱡᱮᱫᱤᱱ ᱠᱮ ᱤᱧ ᱞᱩᱜᱽᱲᱤ ᱥᱚᱵᱚᱫ ᱜᱤᱧ ᱩᱱ ᱦᱤᱞᱳᱜ ᱜᱮ ᱫᱟᱜᱟᱭ, ᱟᱨ ᱡᱮᱫᱤᱱ ᱥᱚᱵᱚᱫ ᱵᱟᱝ ᱥᱚᱵᱚᱫᱟᱹᱧ ᱩᱱ ᱫᱤᱱ ᱫᱚ ᱟᱹᱰᱤ ᱪᱚᱨᱚᱠ ᱣᱮᱫᱟᱨ ᱛᱟᱦᱮᱱ ᱜᱮᱭᱟ᱾ ᱛᱮᱦᱮᱧ ᱫᱚ ᱢᱤᱫᱴᱟᱝ ᱦᱚᱸ ᱵᱟᱝ ᱥᱚᱵᱚᱫ ᱟᱠᱟᱫᱟᱹᱧ᱾ ᱛᱮᱦᱮᱧᱟᱜ ᱣᱮᱫᱟᱨ ᱢᱚᱴᱟᱢᱩᱴᱤ ᱵᱮᱥ ᱜᱮᱭᱟ, ᱮᱴᱞᱤᱥᱴ ᱥᱤᱛᱩᱝ ᱵᱟᱝ ᱦᱩᱭ ᱨᱮᱦᱚᱸ ᱫᱟᱜ ᱫᱚ ᱵᱟᱭ ᱫᱟᱜᱮᱜᱼᱟ᱾ ᱟᱨ ᱢᱤᱫ ᱫᱤᱱ ᱜᱮ ᱫᱟᱜ ᱞᱮᱜᱼᱟ ᱛᱟᱞᱟᱨᱮ, ᱮᱛᱚ ᱫᱟᱜ ᱞᱮᱜᱼᱟ, ᱚᱱᱟ ᱦᱚᱸ ᱧᱤᱫᱟᱹ ᱵᱮᱲᱟ, ᱯᱩᱨᱟᱹ ᱧᱤᱫᱟᱹᱴᱟ ᱡᱟᱠᱚ ᱫᱟᱜ ᱞᱮᱜᱼᱟ᱾ ᱛᱚ ᱥᱟᱢᱱᱮ ᱡᱮ ᱡᱟᱭᱜᱟᱴᱟ ᱢᱮᱱᱟᱜ, ᱚᱸᱰᱮ ᱡᱮ ᱡᱟᱭᱜᱟᱴᱟ ᱢᱮᱱᱟᱜᱼᱟ, ᱚᱱᱟ ᱯᱩᱨᱟᱹ ᱫᱟᱜ ᱛᱮ ᱰᱩᱵᱩᱡ ᱞᱮᱱᱟ, ᱠᱤᱱᱛᱩ ᱚᱱᱟ ᱟᱵᱟᱨ ᱱᱤᱛᱚᱜ ᱫᱚ ᱧᱮᱞᱮᱧ ᱯᱷᱨᱮᱥ ᱟᱠᱟᱱᱟ, ᱢᱟᱱᱮ ᱱᱤᱛᱚᱜ ᱫᱚ ᱴᱷᱤᱠ ᱤᱫᱤ ᱠᱟᱱᱟ᱾ ᱛᱚ ᱱᱚᱝᱠᱟ ᱜᱮ ᱪᱚᱞᱚ, ᱤᱧᱟᱹᱜ ᱟᱨ ᱥᱚᱵᱚᱫ ᱨᱮᱱᱟᱜ ᱡᱟᱹᱥᱛᱤ ᱵᱟᱹᱱᱩᱜᱼᱟ, ᱠᱤᱪᱷᱩ ᱢᱮᱱᱟᱜ ᱜᱮᱭᱟ, ᱚᱱᱟ ᱜᱟᱯᱟ ᱢᱮᱭᱟᱝ ᱛᱮ ᱥᱚᱵᱚᱫ ᱞᱮᱠᱷᱟᱱ ᱦᱚᱸ ᱜᱟᱱᱚᱜᱼᱟ, ᱚᱱᱠᱟ ᱤᱢᱯᱚᱨᱴᱮᱱᱴ ᱵᱟᱹᱱᱩᱜᱼᱟ᱾ ᱛᱚ ᱱᱚᱣᱟ ᱠᱚ ᱜᱩᱪᱷᱟᱹ ᱞᱟᱹᱜᱤᱫ ᱯᱷᱟᱴᱟᱯᱷᱟᱴ, ᱛᱟᱨᱯᱚᱨᱮ ᱟᱵᱟᱨ ᱛᱩᱯᱩ ᱦᱩᱭᱩᱜ ᱛᱤᱧᱟ ᱱᱟᱦᱟᱜ᱾ ᱟᱨ ᱦᱳᱭ, ᱛᱮᱦᱮᱧ ᱢᱤᱫᱴᱟᱝ ᱥᱯᱮᱥᱟᱞ ᱨᱮᱥᱤᱯᱤ ᱵᱮᱱᱟᱭ᱾ ᱥᱯᱮᱥᱟᱞ ᱢᱟᱱᱮ ᱱᱚᱣᱟ ᱫᱟᱜ ᱡᱟᱹᱯᱩᱫ ᱫᱤᱱ ᱨᱮ ᱟᱹᱞᱤᱧ ᱰᱮᱞᱤ ᱜᱮ ᱯᱨᱟᱭ ᱛᱚ ᱦᱟᱯᱛᱟ ᱨᱮ ᱢᱤᱫ ᱡᱮᱠᱷᱟ ᱢᱟ ᱡᱚᱢ ᱜᱮᱭᱟᱞᱤᱧ᱾ ᱟᱨ ᱱᱚᱣᱟ ᱫᱟᱜ ᱡᱟᱹᱯᱩᱫ ᱫᱤᱱ ᱜᱮ ᱱᱚᱣᱟ ᱡᱤᱱᱤᱥᱴᱟ ᱧᱟᱢᱚᱜ ᱜᱮᱭᱟ, ᱛᱟᱨᱯᱚᱨᱮ ᱟᱨ ᱵᱟᱝ ᱧᱟᱢᱚᱜ ᱜᱮᱭᱟ᱾ ᱪᱚᱞᱚ ᱫᱮᱠᱷᱟᱭ ᱯᱮ᱾ ᱴᱮᱱ ᱴᱮᱱᱟ᱾ ᱛᱮᱦᱮᱧ ᱫᱚ ᱠᱟᱹᱴᱤᱡ ᱛᱟᱞᱮ ᱯᱤᱴᱷᱟᱹ ᱵᱮᱱᱟᱭᱤᱱᱟ᱾ ᱛᱟᱞᱮ ᱨᱮᱥᱤᱯᱤ ᱟᱯᱮ ᱥᱟᱞᱟᱜ ᱢᱟ ᱥᱮᱭᱟᱨ ᱟᱠᱟᱫ ᱯᱮ, ᱛᱟᱦᱚᱸ ᱟᱨ ᱢᱤᱫ ᱡᱮᱠᱷᱟ ᱵᱟᱨᱭᱟ ᱱᱤᱭᱟᱹ ᱵᱟᱨ ᱟᱹᱜᱩ ᱠᱟᱜ ᱞᱤᱧ, ᱦᱚᱭᱛᱳ ᱱᱤᱭᱟᱹ ᱥᱤᱡᱚᱱ ᱨᱮᱱᱟᱜ ᱱᱚᱣᱟ ᱜᱮ ᱦᱚᱭᱛᱳ ᱞᱟᱥᱴ᱾ ᱟᱥᱮ ᱟᱹᱞᱤᱧ ᱵᱟᱨᱭᱟ᱾ ᱟᱨ ᱥᱟᱶᱛᱮ ᱱᱩᱲᱤᱭᱟ ᱛᱟᱦᱮᱸ ᱞᱮᱱᱟ, ᱚᱠᱟᱨᱮ ᱫᱚᱦᱚ ᱠᱟᱹᱧ? ᱱᱚᱣᱟ ᱫᱚ ᱱᱚᱰᱮ᱾ ᱮᱭ ᱡᱮ, ᱱᱚᱣᱟ ᱫᱚ ᱫᱤᱥᱚᱢ ᱠᱷᱚᱱ ᱟᱹᱜᱩ ᱦᱩᱭ ᱞᱮᱱᱟ᱾ ᱛᱚ ᱱᱚᱣᱟ ᱠᱚᱥᱟᱣ ᱦᱩᱭᱩᱜᱼᱟ᱾ ᱵᱟᱦᱟᱨ ᱥᱮᱱ ᱛᱟᱦᱮᱱᱟ, ᱴᱷᱟᱱᱰᱟ ᱠᱟᱴᱟ ᱞᱮᱠᱷᱟᱱ ᱛᱟᱨᱯᱚᱨᱮ ᱵᱮᱱᱟᱣᱤᱧ ᱱᱟᱦᱟᱜ᱾ ᱛᱚ ᱫᱮᱠᱷᱟ ᱜᱮ ᱯᱮ ᱛᱮᱦᱮᱧ ᱵᱮᱱᱟᱣᱤᱧ ᱱᱟ, ᱡᱷᱚᱛᱚ ᱠᱟᱹᱢᱤ ᱠᱚ ᱪᱟᱵᱟ ᱯᱚᱨᱮ ᱵᱮᱱᱟᱣ ᱦᱩᱭᱩᱜ ᱛᱤᱧᱟ ᱱᱟᱦᱟᱜ᱾ ᱛᱚ ᱪᱚᱞᱚ ᱡᱟᱹᱥᱛᱤ ᱵᱟᱝ ᱵᱚᱠᱚᱨ ᱵᱚᱠᱚᱨ ᱠᱟᱛᱮ ᱚᱱᱟ ᱜᱩᱪᱷᱟᱹ ᱞᱮᱜᱤᱧ, ᱵᱟᱠᱷᱟᱱ ᱟᱯᱮ ᱥᱟᱞᱟᱜ ᱨᱚᱯᱚᱲ ᱨᱚᱯᱚᱲ ᱛᱮᱜᱮ ᱤᱧᱟᱹᱜ ᱴᱟᱭᱤᱢ ᱪᱟᱵᱟᱜ ᱛᱤᱧᱟ, ᱛᱟᱨᱯᱚᱨ ᱱᱚᱣᱟ ᱚᱱᱟ ᱪᱮᱭᱟᱨ ᱨᱮᱜᱮ ᱛᱟᱦᱮᱸ ᱫᱚᱦᱚ ᱠᱮᱫ ᱛᱤᱧᱟ᱾ ᱵᱟᱠᱷᱟᱱ ᱛᱮᱦᱮᱧ ᱫᱚ ᱚᱱᱟ ᱠᱟᱹᱢᱤ ᱫᱚ ᱪᱟᱵᱟ ᱠᱟᱛᱮ ᱜᱮ ᱫᱚᱦᱚᱭ᱾ ᱪᱚᱞᱚ᱾ You say that I'm psychotic, but then you like it like that. It's like every time the conversation changes and I want you right back, right back. You say that I'm hypnotic and that I caught you like that. It's like every time I walk into the room, you know you want what I have, I have. Turn it on, turn it off. Can't tell if I love you right back. Moving in, moving on. ᱛᱚ ᱯᱷᱟᱭᱱᱟᱞᱤ ᱡᱷᱚᱛᱚ ᱠᱤᱪᱷᱩ ᱜᱩᱪᱷᱟᱹ ᱦᱩᱭ ᱠᱟᱹᱧ, ᱱᱤᱛᱚᱜ ᱫᱚᱦᱚᱭᱤᱧ ᱱᱟ ᱡᱷᱚᱛᱚ ᱡᱟᱭᱜᱟ ᱨᱮ᱾ ᱟᱨ ᱮᱠᱪᱩᱭᱮᱞᱤ ᱱᱚᱣᱟ ᱵᱮᱰᱥᱤᱴ ᱡᱮᱴᱟ ᱫᱮᱠᱷᱟ ᱞᱮᱫ ᱯᱮᱭᱟᱹᱧ, ᱚᱱᱟ ᱫᱚ ᱥᱚᱵᱚᱫ ᱠᱟᱛᱮ ᱫᱚᱦᱚᱭᱮᱜ ᱟᱹᱧ᱾ ᱟᱨ ᱚᱱᱟ ᱫᱚ ᱵᱟᱝ ᱱᱤᱛᱚᱜ ᱟᱴᱮᱫ ᱦᱟᱛᱟᱲᱟᱹᱧ ᱱᱟᱦᱟᱜ᱾ ᱱᱤᱛᱚᱜ ᱱᱚᱣᱟ ᱪᱟᱹᱞᱩᱜ ᱠᱟᱱ ᱜᱮᱭᱟ, ᱱᱚᱣᱟ ᱯᱤᱝᱠ ᱵᱟᱞᱟ᱾ ᱛᱚ ᱚᱱᱟ ᱠᱷᱟᱹᱛᱤᱨ ᱛᱮ ᱱᱚᱣᱟ ᱜᱮ ᱱᱤᱛᱚᱜ ᱪᱟᱹᱞᱩ ᱦᱟᱛᱟᱲ ᱞᱟᱹᱜᱤᱫ᱾ ᱯᱤᱝᱠ ᱵᱟᱞᱟ ᱮᱠᱫᱚᱢ ᱠᱷᱟᱨᱟᱯ ᱪᱟᱵᱟ ᱞᱮᱠᱷᱟᱱ ᱛᱚᱠᱷᱚᱱ ᱱᱚᱣᱟ ᱵᱟᱞᱟᱴᱟ ᱩᱰᱩᱠᱟᱹᱧ ᱱᱟᱦᱟᱜ᱾ ᱟᱨ ᱢᱤᱫᱴᱮᱱ ᱠᱤᱨᱤᱧ ᱦᱩᱭᱩᱜ ᱛᱤᱧᱟ, ᱵᱮᱰᱥᱤᱴ ᱨᱮᱱᱟᱜ ᱚᱵᱷᱟᱵᱽ ᱢᱮᱱᱟᱜᱼᱟ᱾ ᱢᱟᱱᱮ ᱠᱤ ᱵᱮᱰᱥᱤᱴ ᱵᱟᱨᱭᱟ ᱯᱮᱭᱟ ᱯᱩᱱᱭᱟ ᱢᱚᱬᱮ ᱜᱚᱴᱟᱝ ᱛᱟᱦᱮᱸ ᱞᱮᱠᱷᱟᱱ ᱦᱚᱸ ᱠᱳᱱᱳ ᱚᱥᱩᱵᱤᱫᱷᱟ ᱵᱟᱝᱟ᱾ ᱟᱨ ᱫᱮᱠᱷᱤ ᱵᱮᱰᱥᱤᱴ ᱟᱨᱚ ᱠᱤᱨᱤᱧ ᱦᱩᱭᱩᱜ ᱠᱟᱱᱟ᱾ ᱛᱚ ᱪᱚᱞᱚ, ᱱᱚᱣᱟ ᱠᱚ ᱢᱟ ᱜᱩᱪᱷᱟᱹ ᱦᱩᱭ ᱠᱤᱧ, ᱱᱚᱣᱟ ᱠᱚ ᱫᱚᱦᱚ ᱞᱮᱜᱤᱧ᱾ ᱫᱚᱦᱚ ᱠᱟᱛᱮ ᱵᱟᱨᱭᱟ ᱯᱮᱭᱟ ᱜᱟᱱ ᱵᱟᱹᱴᱤ ᱢᱮᱱᱟᱜᱼᱟ, ᱚᱱᱟ ᱠᱚ ᱠᱟᱹᱴᱤᱡ ᱜᱟᱥᱟᱭᱤᱧ, ᱛᱟᱨᱯᱚᱨ ᱛᱩᱯᱩ ᱞᱮᱜᱤᱧ᱾ ᱛᱩᱯᱩ ᱠᱟᱛᱮ ᱛᱟᱨᱯᱚᱨ ᱟᱵᱟᱨ ᱦᱤᱡᱩᱜ ᱠᱟᱹᱱᱟᱹᱧ ᱦᱟᱸᱜ᱾ ᱛᱩᱯᱩ ᱵᱟᱲᱟ ᱠᱚ ᱠᱚᱢᱯᱞᱤᱴ, ᱮᱠᱫᱚᱢ ᱯᱷᱨᱮᱥ ᱵᱟᱲᱟ ᱠᱟᱹᱱᱟᱹᱧ᱾ ᱟᱨ ᱛᱩᱯᱩ ᱠᱟᱛᱮ ᱞᱟᱧᱪ ᱦᱚᱸ ᱡᱚᱢ ᱦᱩᱭ ᱠᱮᱜ ᱟᱹᱧ᱾ ᱟᱨ ᱪᱮᱫ ᱫᱮᱠᱷᱟ ᱯᱮᱭᱟᱹᱧ, ᱥᱟᱞᱟᱰ᱾ ᱚᱱᱠᱟ ᱠᱷᱟᱥ ᱪᱮᱫ ᱫᱚ ᱵᱟᱝ ᱛᱟᱦᱮᱸ ᱞᱮᱱᱟ, ᱚᱱᱟ ᱠᱷᱟᱹᱛᱤᱨ ᱵᱟᱝ ᱫᱮᱠᱷᱟ ᱞᱮᱫ ᱯᱮᱭᱟᱹᱧ᱾ ᱟᱨ ᱱᱚᱜᱼᱚᱭ ᱱᱤᱛᱚᱜ ᱫᱩᱲᱩᱵ ᱦᱩᱭ ᱠᱟᱱᱟᱹᱧ, ᱧᱮᱞ ᱫᱟᱲᱮᱭᱟᱜ ᱠᱟᱱᱟ ᱯᱮ ᱤᱧᱟᱹᱜ ᱥᱮᱴᱟᱯ ᱠᱚ ᱥᱟᱵ ᱠᱟᱛᱮ᱾ ᱱᱤᱛᱚᱜ ᱠᱟᱹᱴᱤᱡ ᱪᱩᱞᱩᱝ ᱮᱰᱤᱴ ᱟᱹᱧ ᱱᱟᱦᱟᱜ, ᱮᱰᱤᱴ ᱯᱚᱨᱮ ᱛᱟᱨᱯᱚᱨᱮ ᱢᱤᱫᱴᱮᱱ ᱵᱷᱤᱰᱤᱭᱳ ᱥᱩᱴ ᱢᱮᱱᱟᱜᱼᱟ, ᱚᱱᱟ ᱵᱷᱤᱰᱤᱭᱳ ᱥᱩᱴ ᱟᱹᱧ ᱱᱟᱦᱟᱜ᱾ ᱟᱨ ᱠᱟᱨᱮᱱᱴ ᱨᱮᱱᱟᱜ ᱠᱟᱛᱷᱟ ᱟᱞᱚ ᱯᱮ ᱞᱟᱹᱭᱟ, ᱱᱚᱣᱟ ᱩᱫᱽᱜᱟᱹᱨ ᱫᱤᱱ, ᱢᱟᱱᱮ ᱱᱤᱛᱚᱜ ᱢᱟ ᱫᱟᱜ ᱡᱟᱹᱯᱩᱫ ᱫᱤᱱ, ᱢᱮᱱᱠᱷᱟᱱ ᱩᱫᱽᱜᱟᱹᱨ ᱢᱟ ᱩᱫᱽᱜᱟᱹᱨ ᱵᱩᱡᱷᱟᱹᱜ ᱠᱟᱱᱟ, ᱛᱟᱨ ᱢᱚᱫᱽᱫᱷᱮ ᱠᱟᱨᱮᱱᱴ 10 ᱵᱟᱨ ᱪᱟᱞᱟᱜ ᱠᱟᱱᱟ᱾ ᱱᱤᱛᱚᱜ ᱜᱮ ᱡᱟᱥᱴ ᱠᱟᱨᱮᱱᱴ ᱪᱟᱞᱟᱣᱮᱱᱟ, ᱢᱟᱱᱮ ᱥᱚᱵ ᱥᱚᱢᱚᱭ ᱠᱟᱨᱮᱱᱴ ᱪᱟᱞᱟᱜ ᱨᱮᱜᱮ ᱢᱮᱱᱟᱜᱼᱟ᱾ ᱟᱨ ᱥᱳᱱᱟ ᱡᱚᱠᱷᱚᱱ ᱚᱲᱟᱜ ᱨᱮ ᱛᱟᱦᱮᱱ ᱜᱮᱭᱟ, ᱛᱚᱠᱷᱚᱱ ᱫᱚ ᱠᱟᱨᱮᱱᱴ ᱵᱟᱝ ᱪᱟᱞᱟᱜ ᱜᱮᱭᱟ, ᱩᱱᱤᱭᱟᱜ ᱴᱟᱭᱤᱢ ᱨᱮᱫᱚ ᱵᱟᱝ ᱪᱟᱞᱟᱜ ᱜᱮᱭᱟ, ᱤᱧ ᱮᱠᱞᱟ ᱛᱟᱦᱮᱸ ᱞᱮᱠᱷᱟᱱ ᱜᱮ ᱪᱟᱞᱟᱜ ᱜᱮᱭᱟ᱾ ᱛᱚ ᱪᱚᱞᱚ, ᱱᱤᱛᱚᱜ ᱢᱟ ᱟᱨ ᱚᱱᱠᱟ ᱠᱳᱱᱳ ᱠᱟᱹᱢᱤ ᱠᱚ ᱵᱟᱹᱱᱩᱜ ᱛᱤᱧᱟ ᱱᱟᱦᱟᱜ, ᱛᱚ ᱵᱷᱤᱰᱤᱭᱳ ᱮᱰᱤᱴ ᱟᱹᱧ ᱱᱟᱦᱟᱜ, ᱮᱰᱤᱴ ᱠᱟᱛᱮ ᱟᱯᱞᱳᱰ ᱟᱹᱧ ᱱᱟᱦᱟᱜ᱾ ᱛᱟᱨᱯᱚᱨᱮ ᱫᱮᱠᱷᱤ ᱪᱮᱫ ᱠᱚ ᱠᱚᱨᱟᱣ ᱤᱧ, ᱛᱟᱨᱯᱚᱨ ᱥᱳᱱᱟ ᱦᱮᱡ ᱞᱮᱠᱷᱟᱱ ᱵᱟᱱᱟ ᱦᱚᱲ ᱛᱮ ᱟᱯᱮ ᱥᱟᱢᱟᱝ ᱨᱮ ᱦᱤᱡᱩᱜ ᱠᱟᱱᱟᱞᱤᱧ ᱱᱟᱦᱟᱜ᱾ ᱟᱨ ᱮᱠᱞᱟ ᱮᱠᱞᱟ ᱛᱚ ᱵᱮᱥ ᱵᱟᱝ ᱵᱩᱡᱷᱟᱹᱜ ᱜᱤᱧ, ᱥᱳᱱᱟ ᱛᱟᱦᱮᱸ ᱞᱮᱠᱷᱟᱱ ᱤᱧᱟᱹᱜ ᱦᱚᱸ ᱡᱳᱥ ᱛᱟᱦᱮᱱ ᱜᱮ ᱛᱤᱧᱟ ᱟᱯᱮ ᱥᱟᱞᱟᱜ ᱨᱚᱯᱚᱲ ᱞᱟᱹᱜᱤᱫ᱾ ᱛᱚ ᱴᱷᱤᱠ ᱜᱮᱭᱟ, ᱥᱳᱱᱟ ᱦᱮᱡ ᱞᱮᱠᱷᱟᱱ ᱛᱟᱨᱯᱚᱨ ᱢᱤᱫ ᱥᱟᱶᱛᱮ ᱦᱤᱡᱩᱜ ᱠᱟᱱᱟᱞᱤᱧ ᱱᱟᱦᱟᱜ᱾ ᱛᱚ ᱯᱷᱟᱴᱟᱯᱷᱟᱴ ᱤᱧ ᱮᱰᱤᱴ ᱠᱟᱛᱮ ᱟᱯᱞᱳᱰ ᱞᱮᱜᱤᱧ᱾ ᱛᱚ ᱡᱚᱢ ᱵᱟᱲᱟ ᱠᱟᱛᱮ ᱠᱟᱹᱴᱤᱡ ᱪᱩᱞᱩᱝ ᱨᱮᱥᱴ ᱦᱟᱛᱟᱣᱮᱫ ᱛᱟᱦᱮᱱᱤᱧ, ᱟᱨ ᱨᱮᱥᱴ ᱨᱮᱥᱴ ᱛᱮᱜᱮ ᱵᱷᱤᱰᱤᱭᱳ ᱠᱚ ᱮᱰᱤᱴ ᱮᱫ ᱛᱟᱦᱮᱱᱤᱧ᱾ ᱮᱰᱤᱴ ᱠᱟᱛᱮ ᱮᱠᱷᱚᱱᱳ ᱟᱯᱞᱳᱰ ᱵᱟᱝ ᱦᱩᱭ ᱠᱟᱱᱟ, ᱮᱠᱥᱯᱳᱨᱴ ᱪᱟᱹᱞᱩᱜ ᱠᱟᱱ ᱛᱤᱧᱟ᱾ ᱛᱚ ᱱᱤᱛᱚᱜ ᱜᱮ ᱟᱯᱞᱳᱰ ᱟᱹᱧ ᱱᱟᱦᱟᱜ᱾ ᱛᱚ ᱱᱚᱜᱼᱚᱭ ᱱᱤᱛᱚᱜ ᱮᱠᱥᱯᱳᱨᱴ ᱪᱟᱹᱞᱩᱜ ᱠᱟᱱᱟ, ᱛᱟᱨᱯᱚᱨ ᱟᱯᱞᱳᱰ ᱟᱹᱧ ᱱᱟᱦᱟᱜ ᱵᱷᱤᱰᱤᱭᱳ᱾ ᱛᱚ ᱵᱷᱟᱹᱵᱤ ᱠᱤᱧ ᱪᱚᱞᱚ, ᱟᱨ ᱞᱟᱹᱭ ᱞᱮᱫ ᱯᱮᱭᱟᱹᱧ ᱡᱮ ᱯᱤᱴᱷᱟᱹ ᱵᱮᱱᱟᱣ ᱤᱧ ᱱᱟᱦᱟᱜ ᱛᱟᱞᱮ ᱨᱮᱱᱟᱜ᱾ ᱛᱚ ᱚᱱᱟ ᱠᱷᱟᱹᱛᱤᱨ ᱵᱷᱟᱹᱵᱤ ᱠᱤᱧ ᱠᱟᱹᱴᱤᱡ ᱪᱩᱞᱩᱝ ᱠᱟᱹᱢᱤ ᱟᱜᱟ ᱦᱟᱛᱟᱲ ᱞᱮᱜᱤᱧ᱾ ᱟᱨ ᱱᱚᱜᱼᱚᱭ ᱱᱚᱣᱟ ᱱᱩᱲᱤᱭᱟᱹ ᱧᱮᱞ ᱫᱟᱲᱮᱭᱟᱜ ᱠᱟᱱᱟ ᱯᱮ ᱛᱤᱱᱟᱹᱜ ᱥᱮᱬᱟ, ᱫᱮᱠᱷᱟ ᱞᱮᱫ ᱯᱮᱭᱟᱹᱧ᱾ ᱮᱠᱪᱩᱭᱮᱞᱤ ᱱᱚᱣᱟ ᱫᱚ ᱟᱹᱛᱩ ᱠᱷᱚᱱ ᱜᱮ ᱟᱹᱜᱩ ᱦᱩᱭ ᱞᱮᱱᱟ, ᱟᱹᱛᱩ ᱠᱷᱚᱱ ᱜᱮ, ᱟᱨ ᱟᱞᱮ ᱚᱲᱟᱜ ᱨᱮᱱᱟᱜ ᱫᱟᱨᱮ ᱠᱷᱚᱱᱟᱜ ᱱᱚᱣᱟ ᱫᱚ᱾ ᱟᱨ ᱡᱚᱠᱷᱚᱱ ᱯᱚᱥᱟᱜ ᱠᱮᱫ ᱧᱮᱞ ᱛᱟᱵᱚᱱ ᱯᱮ, ᱱᱚᱣᱟ ᱵᱷᱤᱛᱤᱨ ᱨᱮ ᱜᱚᱡᱟ ᱟᱠᱟᱱᱟ, ᱛᱤᱱᱟᱹᱜ ᱪᱚᱨᱚᱠ ᱧᱮᱞᱚᱜ ᱠᱟᱱᱟ ᱥᱮ? ᱛᱚ ᱱᱚᱣᱟ ᱜᱚᱡᱟᱴᱟ ᱢᱟ ᱡᱚᱢ ᱦᱚᱸ ᱟᱹᱰᱤ ᱴᱮᱥᱴᱤ ᱵᱩᱡᱷᱟᱹᱜ ᱜᱮᱭᱟ, ᱟᱨ ᱟᱹᱰᱤ ᱫᱤᱱ ᱯᱚᱨᱮ ᱱᱚᱝᱠᱟ ᱜᱚᱡᱟ ᱧᱮᱞ ᱠᱮᱫᱟᱹᱧ᱾ ᱟᱨ ᱱᱚᱣᱟ ᱡᱩᱫᱤ ᱵᱟᱠᱚ ᱮᱢ ᱠᱮᱭᱟ ᱠᱚ ᱦᱩᱱᱟᱹᱝ, ᱠᱤ ᱱᱚᱣᱟ ᱡᱩᱫᱤ ᱱᱩᱲᱤᱭᱟ ᱵᱟᱠᱚ ᱪᱷᱟᱰᱟ ᱠᱮᱭᱟ ᱠᱚ, ᱱᱚᱣᱟ ᱠᱷᱚᱱ ᱫᱟᱲᱮ ᱵᱮᱱᱟᱣ ᱫᱟᱲᱮ ᱠᱚᱜᱼᱟ᱾ ᱛᱚ ᱜᱚᱡᱟ ᱵᱮᱱᱟᱣ ᱦᱩᱭ ᱞᱮᱱᱟ ᱟᱹᱰᱤ ᱪᱚᱨᱚᱠ᱾ ᱟᱨ ᱱᱚᱣᱟ ᱟᱞᱮᱭᱟᱜ ᱫᱟᱨᱮ ᱨᱮᱱᱟᱜ ᱫᱚ ᱟᱹᱰᱤ ᱢᱤᱴᱷᱟ ᱜᱮᱭᱟ᱾ ᱟᱨ ᱦᱳᱭ, ᱱᱚᱰᱮ ᱠᱷᱚᱱ ᱯᱩᱨᱟᱹ ᱢᱤᱫ ᱜᱞᱟᱥ ᱫᱟᱜ ᱩᱰᱩᱠ ᱟᱠᱟᱱᱟ ᱱᱚᱣᱟ ᱱᱩᱲᱤᱭᱟ ᱠᱷᱚᱱ᱾ ᱛᱚ ᱱᱤᱛᱚᱜ ᱱᱚᱣᱟ ᱱᱩᱲᱤᱭᱟ ᱫᱟᱜ ᱧᱩ ᱧᱩ ᱛᱮ ᱱᱤᱛᱚᱜ ᱱᱚᱜᱼᱚᱭ ᱢᱤᱫᱴᱟᱝ ᱠᱩᱲᱟᱹᱱᱤ ᱟᱹᱜᱩ ᱟᱠᱟᱫᱟᱹᱧ, ᱱᱤᱛᱚᱜ ᱱᱚᱣᱟ ᱪᱷᱟᱰᱟᱭᱤᱧ ᱱᱟᱦᱟᱜ, ᱛᱟᱨᱯᱚᱨ ᱟᱵᱟᱨ ᱯᱤᱴᱷᱟᱹ ᱨᱮᱱᱟᱜ ᱯᱨᱤᱯᱟᱨᱮᱥᱚᱱ ᱠᱚ ᱵᱮᱱᱟᱣ ᱦᱩᱭᱩᱜᱼᱟ᱾ ᱡᱚᱛᱚ ᱨᱮᱰᱤ ᱠᱟᱛᱮ ᱫᱚᱦᱚ ᱞᱮᱜᱤᱧ, ᱥᱳᱱᱟ ᱦᱮᱡ ᱞᱮᱠᱷᱟᱱ ᱛᱟᱨᱯᱚᱨ ᱵᱮᱱᱟᱣᱤᱧ ᱱᱟᱦᱟᱜ ᱯᱤᱴᱷᱟᱹ ᱠᱚᱫᱚ᱾ ᱛᱚ ᱪᱚᱞᱚ ᱧᱩ ᱞᱮᱜᱤᱧ ᱱᱟ᱾ ᱯᱩᱨᱟᱹ ᱢᱤᱴᱷᱟ ᱢᱤᱴᱷᱟ ᱮᱠᱫᱚᱢ᱾ ᱛᱚ ᱫᱟᱜ ᱧᱩ ᱧᱩ ᱛᱮ ᱱᱚᱣᱟ ᱦᱚᱸ ᱪᱷᱟᱰᱟ ᱞᱮᱜᱤᱧ, ᱟᱯᱮ ᱥᱟᱶᱛᱮ ᱨᱚᱯᱚᱲ ᱞᱮᱜᱤᱧ᱾ ᱟᱨ ᱮᱠᱪᱩᱭᱮᱞᱤ ᱱᱚᱣᱟ ᱠᱩᱲᱟᱹᱱᱤ ᱟᱨ ᱢᱤᱫᱴᱟᱝ ᱠᱤᱨᱤᱧ ᱦᱩᱭᱩᱜᱼᱟ, ᱱᱚᱣᱟ ᱫᱚ ᱠᱷᱟᱨᱟᱯ ᱪᱟᱵᱟ ᱟᱠᱟᱱᱟ᱾ ᱱᱚᱣᱟ ᱥᱟᱢᱟᱝ ᱨᱮᱱᱟᱜ ᱡᱮ ᱰᱟᱴᱟ ᱠᱚ ᱛᱟᱦᱮᱱ ᱜᱮᱭᱟ ᱥᱮ, ᱚᱱᱟ ᱠᱚᱫᱚ ᱵᱟᱨᱭᱟ ᱯᱮᱭᱟ ᱫᱚ ᱨᱟᱹᱯᱩᱫ ᱟᱠᱟᱱᱟ᱾ ᱫᱮᱠᱷᱤ ᱱᱤᱭᱟᱹ ᱵᱟᱨ ᱡᱩᱫᱤ ᱠᱤᱨᱤᱧᱟᱹᱧ ᱥᱮ, ᱵᱤᱱᱴᱷᱤ ᱞᱮᱠᱟᱱᱟᱜ ᱠᱤᱨᱤᱧᱟᱹᱧ᱾ ᱤᱧᱟᱹᱜ ᱢᱟ ᱴᱷᱮᱱ ᱢᱮᱱᱟᱜᱼᱟ ᱚᱠᱟ, ᱢᱟᱱᱮ ᱟᱞᱮ ᱚᱲᱟᱜ ᱨᱮ ᱦᱟᱸᱰᱮ ᱠᱳᱞᱠᱟᱛᱟ ᱨᱮ ᱢᱟ ᱴᱷᱮᱱ ᱚᱠᱟ ᱢᱮᱱᱟᱜᱼᱟ, ᱚᱱᱟ ᱵᱤᱱᱴᱷᱤ ᱨᱮ ᱢᱮᱱᱟᱜᱼᱟ᱾ ᱧᱮᱞ ᱟᱠᱟᱫ ᱵᱤᱱᱴᱷᱤ ᱨᱮ ᱟᱹᱰᱤ ᱪᱚᱨᱚᱠ ᱦᱩᱭᱩᱜ ᱜᱮᱭᱟ᱾ ᱟᱨ ᱱᱚᱣᱟ ᱛᱮ ᱢᱟᱱᱮ ᱛᱤ ᱞᱟᱸᱜᱟᱜ ᱜᱮᱭᱟ, ᱵᱤᱱᱴᱷᱤ ᱨᱮ ᱟᱹᱰᱤ ᱪᱚᱨᱚᱠ ᱱᱚᱝᱠᱟ ᱥᱟᱵ ᱠᱟᱛᱮ ᱠᱟᱴᱟ ᱨᱮ ᱴᱟᱝ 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 ᱴᱟᱝ᱾ ᱪᱚᱞᱚ ᱪᱷᱟᱰᱟ ᱠᱟᱛᱮ ᱛᱟᱨᱯᱚᱨ ᱟᱵᱟᱨ ᱦᱤᱡᱩᱜ ᱠᱟᱹᱱᱟᱹᱧ ᱦᱟᱸᱜ᱾ ᱛᱤᱨᱮ ᱦᱩᱭᱩᱜᱼᱟ? ᱦᱮᱱᱟᱝ ᱠᱷᱚᱱ ᱨᱮᱸᱜᱮᱡ ᱨᱮ ᱢᱮᱱᱟᱧᱟ᱾ ᱠᱟᱹᱢᱤ ᱠᱟᱛᱮ ᱞᱟᱸᱜᱟ ᱠᱟᱛᱮ ᱢᱮᱛᱟ ᱠᱟᱫᱤᱧᱟ ᱯᱷᱳᱱ ᱛᱮ, ᱡᱮ ᱵᱟᱝᱟ, ᱞᱚᱜᱚᱱ ᱞᱚᱜᱚᱱ ᱦᱤᱡᱩᱜ ᱢᱮ, ᱛᱟᱦᱞᱮ ᱯᱤᱴᱷᱟᱹ ᱵᱮᱱᱟᱣᱮᱫ ᱤᱧ᱾ ᱟᱨᱮ, ᱮᱴᱟᱜ ᱫᱤᱱ ᱫᱚ ᱢᱤᱫᱴᱟᱝ ᱜᱮ ᱵᱮᱱᱟᱣ ᱞᱤᱧ, ᱢᱟᱱᱮ ᱞᱟᱦᱟ ᱵᱷᱤᱰᱤᱭᱳ ᱨᱮ ᱧᱮᱞ ᱟᱠᱟᱫ ᱯᱮ ᱢᱤᱫᱴᱟᱝ ᱵᱮᱱᱟᱣ ᱞᱤᱧ, ᱛᱮᱦᱮᱧ ᱫᱚ ᱵᱟᱨᱭᱟ ᱨᱮᱱᱟᱜ ᱵᱮᱱᱟᱣ ᱠᱟᱹᱧ ᱛᱚ ᱠᱟᱹᱴᱤᱡ ᱴᱟᱭᱤᱢ ᱢᱟ ᱞᱟᱜᱟᱜᱼᱟ ᱥᱮ ᱚᱱᱟ ᱪᱷᱟᱰᱟ ᱨᱮ᱾ ᱟᱨ ᱡᱷᱚᱛᱚ ᱤᱧ ᱜᱮ ᱠᱚᱨᱟᱣ ᱠᱟᱹᱧ, ᱩᱱᱤ ᱢᱟ ᱜᱚᱲᱚ ᱞᱟᱹᱜᱤᱫ ᱵᱟᱝ ᱛᱟᱦᱮᱸ ᱞᱮᱱᱟ ᱛᱮᱦᱮᱧ᱾ ᱤᱧ ᱢᱮᱛᱟ ᱠᱤᱧᱟᱢ ᱥᱮ? ᱟᱪᱪᱷᱟ᱾ ᱤᱧ ᱠᱷᱟᱹᱞᱤ ᱛᱟᱺᱜᱤ ᱨᱮ ᱢᱮᱱᱟᱧᱟ, ᱛᱤᱨᱮ ᱠᱷᱟᱹᱞᱤ ᱟᱨ ᱦᱟᱱᱛᱮ ᱨᱮ ᱪᱮᱫ ᱠᱚ ᱵᱮᱱᱟᱣ ᱟᱠᱟᱫ᱾ ᱱᱚᱣᱟ ᱫᱚ ᱫᱚᱦᱚ ᱠᱟᱹᱧ, ᱮᱠᱪᱩᱭᱮᱞᱤ ᱠᱟᱹᱴᱤᱡ ᱪᱩᱞᱩᱝ ᱫᱚᱦᱚ ᱠᱟᱹᱧ, ᱱᱚᱣᱟ ᱫᱚ ᱯᱩᱨᱤ ᱵᱮᱱᱟᱣ ᱤᱧ ᱱᱟ ᱱᱚᱣᱟ ᱛᱮ᱾ ᱯᱩᱨᱤ? ᱦᱳᱭ᱾ ᱵᱟᱯᱨᱮ᱾ ᱛᱟᱞᱮ ᱯᱩᱨᱤ᱾ ᱡᱚᱢ ᱟᱠᱟᱫ? ᱛᱟᱞᱮ ᱨᱩᱴᱤ, ᱛᱟᱞᱮ ᱯᱩᱨᱤ, ᱛᱟᱞᱮ ᱢᱟᱞᱯᱳᱣᱟ, ᱛᱟᱞᱮ ᱨᱚᱥᱚᱜᱳᱞᱞᱟ, ᱛᱟᱞᱮ ᱵᱟᱥ, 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 ᱠᱷᱟᱹᱞᱤ ᱟᱸᱡᱚᱢ ᱦᱚᱪᱚᱧ ᱢᱮ᱾ ᱡᱚᱢ ᱢᱟ ᱛᱤᱥ ᱦᱚᱸ ᱵᱟᱝ ᱧᱟᱢ ᱜᱮ᱾ ᱚᱱᱟ ᱟᱹᱰᱤ ᱢᱮᱦᱱᱚᱛ ᱜᱮᱭᱟ᱾ ᱚᱞᱨᱮᱰᱤ ᱩᱱᱤ ᱮᱠᱪᱩᱭᱮᱞᱤ ᱩᱱᱤ ᱟᱨ ᱯᱨᱚᱥᱮᱥ ᱫᱚ ᱵᱟᱭ ᱫᱮᱠᱷᱟ ᱟᱠᱟᱫ ᱯᱮᱭᱟ, ᱞᱟᱦᱟ ᱵᱷᱤᱰᱤᱭᱳ ᱨᱮ ᱫᱮᱠᱷᱟ ᱟᱠᱟᱫ ᱯᱮᱭᱟ ᱚᱞᱨᱮᱰᱤ᱾ ᱦᱳᱭ᱾ ᱦᱟᱱᱟ ᱱᱟᱛᱮ ᱨᱮ ᱚᱱᱟ ᱠᱚ ᱪᱷᱟᱲᱟ ᱵᱟᱲᱟ ᱠᱟᱛᱮ ᱨᱮᱰᱤᱢᱮᱰᱤ ᱱᱤᱛᱚᱜ ᱚᱱᱞᱤ ᱯᱷᱟᱭᱱᱟᱞ ᱥᱴᱮᱡᱽ᱾ ᱱᱤᱛᱚᱜ ᱠᱷᱟᱹᱞᱤ 1 ᱜᱷᱚᱱᱴᱟ ᱫᱚᱦᱚᱭᱟ, 1 ᱜᱷᱚᱱᱴᱟ ᱥᱮ ᱟᱫᱷᱟ ᱜᱷᱚᱱᱴᱟ ᱫᱚᱦᱚᱭᱟ ᱯᱷᱨᱤᱡᱽ ᱨᱮ᱾ ᱦᱳᱭ᱾ ᱚᱱᱟ ᱠᱟᱹᱴᱤᱡ ᱪᱩᱞᱩᱝ ᱵᱚᱛᱨᱟᱢ ᱞᱟᱹᱜᱤᱫ ᱵᱮᱥ ᱞᱮᱠᱟ ᱠᱟᱹᱴᱤᱡ ᱪᱩᱞᱩᱝ ᱢᱟᱠᱷᱟ ᱠᱟᱛᱮ ᱫᱚᱦᱚ ᱞᱮᱠᱷᱟᱱ ᱚᱱᱟ ᱯᱷᱩᱞᱟᱹᱜ ᱜᱮᱭᱟ ᱟᱨ ᱴᱮᱥᱴᱤ ᱵᱩᱡᱷᱟᱹᱜ ᱜᱮᱭᱟ ᱥᱮ ᱪᱮᱫ? ᱦᱳᱭ, ᱱᱚᱣᱟ ᱫᱚ ᱦᱩᱭᱱᱟ᱾ ᱟᱨ ᱱᱤᱛᱚᱜ ᱫᱚ ᱱᱚᱣᱟ ᱢᱟᱠᱷᱟᱭᱤᱧ ᱱᱟ ᱠᱟᱹᱴᱤᱡ ᱢᱚᱭᱫᱟ ᱥᱟᱞᱟᱜ᱾ ᱡᱮᱢᱚᱱ ᱟᱵᱚ ᱯᱩᱨᱤ ᱞᱩᱪᱤ ᱵᱮᱱᱟᱣ ᱜᱮᱭᱟᱵᱚᱱ ᱠᱤ ᱯᱩᱨᱤ ᱵᱮᱱᱟᱣ ᱜᱮᱭᱟᱵᱚᱱ, ᱚᱱᱠᱟ ᱜᱮ ᱠᱷᱟᱹᱞᱤ ᱫᱟᱜ ᱵᱚᱫᱚᱞ ᱛᱮ ᱱᱚᱣᱟ ᱛᱮ ᱢᱟᱠᱷᱟᱭᱤᱧ᱾ ᱫᱟᱜ ᱫᱚ ᱵᱟᱝ ᱮᱢᱟᱹᱧ᱾ ᱟᱪᱪᱷᱟ, ᱟᱪᱪᱷᱟ᱾ ᱟᱫᱚ ᱱᱚᱣᱟ ᱛᱮ ᱢᱟᱠᱷᱟᱭᱤᱧ᱾ ᱟᱫᱚ ᱚᱱᱟ ᱟᱴᱟ ᱨᱮ ᱡᱩᱫᱤ ᱵᱮᱱᱟᱣ ᱯᱮ, ᱟᱴᱟ ᱨᱮᱱᱟᱜ ᱨᱩᱴᱤ ᱦᱚᱸ ᱜᱟᱱᱚᱜᱼᱟ᱾ ᱛᱟᱦᱞᱮ ᱚᱱᱟ ᱢᱟ ᱫᱮᱠᱷᱟ ᱦᱩᱭᱩᱜᱼᱟ᱾ ᱛᱚ ᱠᱟᱹᱴᱤᱡ ᱤᱧ ᱦᱚᱸ ᱵᱟᱹᱧ ᱧᱮᱞ ᱟᱠᱟᱫᱟᱹᱧ᱾ ᱵᱟᱝ ᱧᱮᱞ ᱟᱠᱟᱫᱟ? ᱦᱮᱸ᱾ ᱪᱚᱞᱚ, ᱴᱷᱤᱠ ᱜᱮᱭᱟ᱾ ᱯᱷᱟᱭᱱᱟᱞᱤ ᱨᱮᱰᱤ ᱦᱩᱭᱱᱟ ᱰᱤᱱᱟᱨ᱾ ᱱᱤᱛᱚᱜ ᱵᱟᱹᱵᱩ ᱛᱟᱞᱮ ᱡᱚᱢᱟᱭ᱾ ᱰᱤᱱᱟᱨ᱾ ᱥᱟᱨᱟ ᱫᱤᱱ ᱰᱟᱭᱮᱴ ᱠᱚ ᱢᱟᱨᱟ ᱜᱚᱞᱤ ᱯᱩᱨᱟᱹ ᱫᱤᱱᱴᱟ ᱡᱟᱠᱚ, ᱢᱟᱱᱮ ᱱᱮᱛᱟᱨ ᱫᱤᱱ ᱢᱟ ᱵᱟᱹᱞᱤᱧ ᱡᱚᱢᱮᱜᱼᱟ ᱞᱤᱧ, ᱛᱚ ᱦᱩᱯᱴᱮ ᱜᱮ ᱵᱮᱱᱟᱣ ᱟᱠᱟᱫ ᱛᱚ ᱤᱧ ᱦᱚᱸ ᱵᱟᱝ ᱢᱮᱱᱟᱞᱤᱧ ᱵᱟᱝᱟ, ᱢᱟᱨᱟ ᱜᱚᱞᱤ ᱰᱟᱭᱮᱴ ᱯᱩᱨᱟᱹ ᱵᱮᱥ ᱞᱮᱠᱟ ᱡᱚᱢ ᱦᱩᱭᱩᱜᱼᱟ᱾ ᱛᱤ ᱫᱚ ᱟᱹᱰᱤ ᱪᱚᱨᱚᱠ ᱠᱟᱴᱤᱝ ᱦᱮᱡ ᱠᱟᱱ ᱛᱟᱢᱟ ᱯᱩᱨᱟᱹ᱾ ᱵᱟᱝᱟ, ᱪᱟᱢᱴᱟ ᱚᱰᱟᱨ ᱨᱮ᱾ ᱵᱟᱝ, ᱥᱟᱹᱨᱤ ᱥᱟᱹᱨᱤ᱾ ᱪᱷᱟᱲᱚ, ᱱᱤᱛᱚᱜ ᱵᱚᱰᱤ ᱵᱤᱥᱚᱭ ᱨᱮᱫᱚ ᱵᱟᱵᱚᱱ ᱨᱚᱯᱚᱲᱟ, ᱱᱤᱛᱚᱜ ᱡᱚᱢ ᱵᱤᱥᱚᱭ ᱨᱮ ᱚᱠᱛᱚ ᱠᱟᱱᱟ᱾ ᱦᱳᱭ᱾ ᱟᱨ ᱚᱱᱟ ᱴᱟᱭᱤᱢ ᱨᱮ ᱵᱟᱝ ᱫᱮᱠᱷᱟ ᱫᱟᱲᱮ ᱞᱮᱜ ᱤᱧ, ᱠᱟᱹᱴᱤᱡ ᱪᱩᱞᱩᱝ ᱩᱱᱤ ᱦᱚᱸ ᱠᱟᱹᱢᱤ ᱨᱮ ᱵᱮᱥᱛᱚᱭᱮᱱᱟ ᱪᱚᱸᱫᱟ ᱨᱮ, ᱟᱨ ᱤᱧ ᱦᱚᱸ ᱠᱟᱹᱴᱤᱡ ᱪᱩᱞᱩᱝ ᱱᱚᱛᱮ ᱨᱮ ᱠᱟᱹᱢᱤ ᱛᱟᱦᱮᱸ ᱞᱮᱱ ᱛᱤᱧᱟᱹ᱾ ᱛᱚ ᱵᱟᱝ ᱵᱮᱱᱟᱣ ᱛᱟᱦᱮᱸ, ᱢᱟᱱᱮ ᱵᱟᱝ ᱵᱷᱤᱰᱤᱭᱳ ᱫᱮᱠᱷᱟ ᱛᱟᱦᱮᱸ ᱞᱮᱫ ᱯᱮᱧ, ᱩᱱᱤ ᱦᱚᱸ ᱵᱤᱡᱤ ᱛᱟᱦᱮᱸ ᱞᱮᱱᱟᱭ᱾ ᱟᱨ ᱪᱮᱫ ᱞᱟᱹᱭᱟᱹᱧ, ᱱᱚᱣᱟ ᱜᱮ ᱵᱟᱲᱟᱭ ᱫᱟᱲᱮᱭᱟᱜ ᱠᱟᱱᱟ ᱯᱮ, ᱩᱱᱤ ᱞᱟᱹᱭ ᱞᱮᱜᱼᱟᱭ ᱡᱮᱢᱛᱤ ᱱᱚᱣᱟ ᱫᱚ ᱯᱩᱨᱤ ᱵᱮᱱᱟᱣ ᱟᱠᱟᱫᱼᱟᱭ ᱚᱱᱟ ᱛᱟᱞᱮ ᱛᱮᱜᱮ, ᱛᱟᱞᱮ ᱥᱟᱶᱛᱮ ᱟᱨ ᱪᱮᱫ ᱢᱮᱥᱟ ᱟᱠᱟᱱ? ᱚᱱᱟ ᱛᱟᱞᱮ ᱯᱟᱞᱯ ᱛᱮᱜᱮ᱾ ᱦᱳᱭ, ᱟᱨ ᱱᱚᱣᱟ ᱢᱟ ᱯᱤᱴᱷᱟᱹ, ᱛᱟᱞᱮ ᱯᱤᱴᱷᱟᱹ, ᱟᱨ ᱥᱟᱶᱛᱮ ᱩᱛᱩ ᱠᱟᱹᱴᱤᱡ ᱪᱩᱞᱩᱝ᱾ ᱱᱚᱣᱟ ᱜᱮ ᱠᱟᱹᱴᱤᱡ ᱪᱩᱞᱩᱝ ᱤᱧ ᱡᱚᱢ ᱞᱟᱹᱜᱤᱫ᱾ ᱟᱨ ᱢᱟᱱᱮ ᱟᱹᱰᱤ ᱫᱤᱱ ᱱᱚᱣᱟ ᱡᱚᱢ ᱦᱚᱪᱚ ᱠᱟᱹᱫᱤᱧᱟ, ᱟᱫᱚ ᱵᱟᱝ ᱩᱭᱦᱟᱹᱨᱤᱧ ᱚᱱᱟ ᱴᱮᱥᱴ᱾ ᱢᱟᱲᱟᱝ ᱠᱷᱚᱱ ᱫᱚ ᱡᱚᱢ ᱦᱚᱪᱚ ᱠᱟᱹᱫᱤᱧᱟ, ᱢᱤᱫ ᱡᱮᱠᱷᱟ ᱯᱷᱞᱮᱵᱟᱨ ᱡᱚᱢ ᱦᱚᱪᱚ ᱞᱟᱹᱜᱤᱫ᱾ ᱟᱯᱮ ᱵᱷᱟᱹᱵᱤᱭᱟᱯᱮ ᱤᱧ ᱫᱚ ᱮᱲᱮ ᱠᱟᱛᱷᱟ ᱞᱟᱹᱭ ᱟᱹᱧ ᱠᱤ ᱱᱩᱭᱟᱜ ᱛᱤ ᱨᱮ ᱥᱚᱫᱟᱲᱮ ᱥᱤᱵᱤᱞ ᱜᱮ ᱵᱩᱡᱷᱟᱹᱜ ᱠᱟᱱᱟ᱾ ᱵᱟᱝᱟ, ᱮᱠᱪᱩᱭᱮᱞᱤ ᱵᱟᱝᱟ᱾ ᱤᱧ ᱢᱟᱱᱮ ᱵᱷᱮᱨᱟᱭᱴᱤ ᱦᱚᱲ ᱥᱮ, ᱛᱚ ᱩᱱᱤ ᱯᱨᱟᱭ ᱴᱟᱭᱤᱢ ᱵᱷᱮᱨᱟᱭᱴᱤ ᱠᱚᱢᱵᱤᱱᱮᱥᱚᱱ ᱛᱮᱭᱟᱨ ᱜᱮᱭᱟ, ᱛᱚ ᱤᱧ ᱚᱱᱟ ᱜᱮ ᱢᱚᱡᱟ ᱵᱩᱡᱷᱟᱹᱣ ᱜᱤᱧ᱾ ᱛᱚ ᱢᱟᱱᱮ ᱪᱮᱫ ᱞᱟᱹᱭ ᱜᱮᱭᱟ ᱠᱚ, ᱞᱟᱡᱟᱵᱟᱵ᱾ ᱟᱨ ᱱᱚᱣᱟ ᱢᱟ ᱟᱦᱟ, ᱢᱟᱱᱮ ᱛᱤᱱᱟᱹᱜ ᱠᱚᱥᱴᱚ ᱠᱚᱨᱮ ᱤᱧ ᱞᱟᱡ ᱠᱚ ᱠᱚᱢᱤᱧ, ᱱᱚᱣᱟ ᱠᱚ ᱡᱩᱫᱤ ᱨᱮᱜᱩᱞᱟᱨᱞᱤ ᱡᱚᱢᱤᱧ, ᱦᱮᱸ, ᱵᱮᱥ ᱜᱮ ᱛᱟᱦᱮᱸ ᱞᱮᱱᱟ, ᱮᱠᱫᱚᱢ ᱯᱷᱟᱴᱟᱯᱷᱟᱴᱤ ᱵᱮᱱᱟᱣ ᱟᱠᱟᱫ᱾ ᱟᱨᱚ ᱛᱮᱦᱮᱧ ᱟᱨᱚ ᱵᱟᱭ ᱢᱩᱪᱟᱹᱫ ᱫᱟᱲᱮᱭᱟᱜᱼᱟ ᱡᱚᱛᱚ ᱠᱤᱪᱷᱩ, ᱟᱨᱚ ᱱᱟᱦᱟᱜ ᱠᱤᱪᱷᱩ ᱪᱟᱞᱟᱣ ᱠᱟᱛᱮ ᱱᱟᱦᱟᱜ ᱱᱤᱛᱚᱜ ᱵᱷᱤᱰᱤᱭᱳ ᱠᱚ ᱵᱚᱱᱫ ᱵᱟᱲᱟ ᱠᱟᱛᱮ, ᱡᱚᱢ ᱵᱟᱲᱟ ᱠᱟᱛᱮ, ᱪᱟᱞᱟᱣ ᱠᱟᱛᱮ ᱟᱨᱚ ᱵᱮᱱᱟᱣ ᱠᱟᱛᱮ ᱡᱟᱹᱯᱤᱫᱟᱭ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱦᱩᱰᱤᱧ ᱥᱟ ᱢᱤᱫᱴᱤᱡ ᱵᱞᱚᱜ ᱛᱟᱦᱮᱸ ᱞᱮᱱᱟ, ᱤᱧ ᱢᱟ ᱵᱟᱯᱮ ᱧᱟᱢᱤᱧᱟ ᱱᱮᱛᱟᱨ ᱫᱤᱱ, ᱩᱱᱤ ᱜᱮ ᱡᱟᱦᱟᱸ ᱧᱟᱢᱮ ᱠᱟᱱᱟ ᱯᱮ᱾ ᱛᱚ ᱟᱥᱟ ᱤᱧ ᱱᱟᱦᱟᱜ ᱵᱷᱤᱰᱤᱭᱳ ᱥᱟᱯᱳᱨᱴ ᱤᱫᱤ ᱞᱤᱧ ᱯᱮ ᱛᱟᱞᱟ ᱛᱟᱞᱟ ᱨᱮ, ᱱᱚᱝᱠᱟ ᱜᱮ ᱟᱯᱮ ᱠᱚᱣᱟᱜ ᱜᱚᱲᱚ ᱥᱚᱯᱚᱦᱚᱫ ᱞᱟᱹᱠᱛᱤᱜ ᱠᱟᱱᱟ᱾ ᱟᱨ ᱡᱚᱢᱟᱜ ᱢᱟ ᱢᱚᱥᱛ ᱦᱩᱭ ᱞᱮᱱᱟ᱾ ᱟᱨ ᱚᱠᱚᱭ ᱠᱚᱯᱮ ᱵᱟᱯᱮ ᱧᱮᱞ ᱟᱠᱟᱫ ᱱᱚᱣᱟ ᱨᱮᱱᱟᱜ ᱵᱷᱤᱰᱤᱭᱳ, ᱪᱟᱞᱟᱣ ᱠᱟᱛᱮ ᱞᱟᱦᱟᱨᱮ ᱵᱟᱨᱭᱟ ᱯᱮᱭᱟ ᱫᱤᱱ ᱨᱮᱱᱟᱜ ᱛᱟᱭᱱᱚᱢ ᱛᱮ ᱪᱟᱞᱟᱜ ᱯᱮ, ᱚᱱᱟ ᱵᱷᱤᱰᱤᱭᱳ ᱧᱟᱢᱟ ᱯᱮ᱾ ᱵᱮᱥ ᱞᱮᱠᱟ ᱰᱤᱴᱮᱞ ᱵᱮᱱᱟᱣ ᱟᱠᱟᱫ ᱟᱭ, ᱯᱩᱨᱟᱹ ᱰᱤᱴᱮᱞ ᱮᱠᱥᱯᱞᱮᱱ ᱟᱠᱟᱫ ᱟᱭ᱾ ᱟᱨ ᱵᱟᱠᱷᱟᱱ ᱢᱤᱫᱴᱤᱡ ᱥᱚᱨᱴᱥ ᱱᱟᱜ ᱦᱤᱡᱩᱜᱼᱟ, ᱧᱮᱞ ᱛᱟᱵᱚᱱ ᱯᱮ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱞᱤᱧ᱾ ᱟᱥᱟᱭᱟᱹᱧ ᱱᱟᱦᱟᱜ ᱵᱷᱤᱰᱤᱭᱳ ᱠᱩᱥᱤᱭᱟᱜ ᱯᱮ, ᱟᱨ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱛᱮᱦᱮᱧ ᱫᱚ ᱛᱟᱦᱮᱱ ᱠᱟᱱᱟᱞᱤᱧ ᱥᱟᱹᱜᱩᱱ ᱧᱤᱫᱟᱹ, ᱡᱚᱛᱚ ᱠᱚᱜᱮ ᱵᱮᱥ ᱨᱮ ᱛᱟᱦᱮᱱ ᱠᱚᱜ ᱯᱮ ᱫᱟᱜ ᱡᱟᱹᱯᱩᱫ ᱫᱤᱱ, ᱟᱨ ᱦᱚᱲᱢᱚ ᱠᱚ ᱧᱮᱞ ᱛᱟᱵᱚᱱ ᱯᱮ᱾ ᱢᱟ ᱛᱚᱵᱮ ᱵᱟᱭ ᱵᱟᱭ, ᱴᱟᱴᱟ, ᱫᱮᱠᱷᱟᱜ ᱟᱵᱚᱱ᱾ ᱱᱚᱣᱟ ᱱᱚᱝᱠᱟ ᱥᱟᱵ ᱠᱟᱛᱮ ᱱᱚᱰᱮ ᱱᱚᱣᱟ ᱥᱮᱫ ᱛᱮ ᱢᱤᱫᱴᱮᱱ ᱛᱷᱟᱢᱵᱱᱮᱞ᱾